ᱨᱟᱫᱷᱟ ᱢᱟᱹᱭᱟᱜ ᱚᱲᱟᱜ ᱞᱮ ᱦᱮᱡ ᱟᱠᱟᱱᱟ᱾ ᱛᱚ ᱛᱟᱞᱮ ᱵᱚᱲᱟᱭ ᱵᱮᱱᱟᱣ ᱞᱟᱹᱜᱤᱫ᱾ ᱦᱮᱸ᱾ ᱨᱟᱫᱷᱟ ᱢᱟᱹᱭ, ᱪᱮᱫ ᱮᱢ ᱵᱮᱱᱟᱣ ᱮᱫᱟ? ᱛᱟᱞᱮ ᱵᱚᱲᱟ᱾ ᱛᱟᱞᱮ ᱵᱚᱲᱟ᱾ ᱦᱮᱸ, ᱡᱚᱛᱚ ᱫᱚ ᱵᱟᱹᱧ ᱞᱟᱹᱭ ᱠᱟᱜ ᱠᱚᱣᱟ᱾ ᱥᱩᱢᱤᱛᱤ ᱨᱮᱱ ᱵᱟᱨ ᱯᱮ ᱦᱚᱲᱮ ᱞᱟᱹᱭ ᱠᱟᱜ ᱠᱚᱣᱟ᱾ ᱦᱮᱸ᱾ ᱟᱨ ᱵᱟᱨ ᱯᱮ ᱦᱚᱲ ᱦᱚᱸᱜᱼᱚᱭ ᱞᱮ ᱦᱮᱡ ᱟᱠᱟᱱᱟ ᱱᱩᱭ ᱴᱷᱮᱱ᱾ ᱟᱫᱚ ᱛᱟᱞᱮ ᱵᱚᱲᱟᱭ ᱡᱚᱢ ᱦᱚᱪᱚᱭᱮᱫ ᱞᱮᱭᱟ᱾ ᱦᱮᱸ᱾ ᱚᱱᱟ ᱞᱟᱹᱜᱤᱫ ᱛᱮ ᱦᱚᱸᱜᱼᱚᱭ ᱨᱟᱫᱷᱟ ᱢᱟᱹᱭ ᱧᱮᱞᱟᱭ ᱯᱮ᱾ ᱦᱮᱸ᱾ ᱟᱨ ᱵᱮᱱᱟᱣ ᱮᱫᱟᱭ ᱱᱟᱠᱷᱟᱱ ᱩᱫᱩᱜ ᱟᱯᱮᱭᱟᱹᱧ᱾ ᱦᱮᱸ᱾ ᱤᱱᱟᱹᱜᱮ᱾ ᱨᱟᱫᱷᱟ ᱢᱟᱹᱭ, ᱥᱟᱱᱟᱢ ᱠᱚᱜᱮ ᱡᱷᱚᱛᱚ ᱡᱚᱦᱟᱨ ᱟᱠᱚ᱾ ᱦᱮᱸ, ᱥᱟᱱᱟᱢ ᱠᱚᱜᱮ ᱡᱚᱦᱟᱨ᱾ ᱟᱪᱪᱷᱟ᱾ ᱨᱟᱫᱷᱟ, ᱦᱟᱭ᱾ ᱦᱟᱭ᱾ ᱛᱟᱞᱮ ᱪᱮᱫ ᱮᱢ ᱵᱮᱱᱟᱣ ᱮᱫᱟ? ᱛᱟᱞᱮ ᱵᱚᱲᱟ᱾ ᱛᱟᱞᱮ ᱵᱚᱲᱟ? ᱦᱮᱸ, ᱡᱟᱦᱟᱸ ᱠᱚ ᱢᱮᱛᱟᱜ ᱠᱟᱱᱟ ᱛᱟᱞᱮ ᱯᱤᱴᱷᱟᱹ᱾ ᱟᱪᱪᱷᱟ, ᱟᱨ ᱪᱮᱫ ᱪᱮᱫ ᱞᱟᱜᱟᱜᱼᱟ ᱠᱟᱹᱴᱤᱡ ᱩᱫᱩᱜ ᱢᱮ᱾ ᱱᱚᱜᱼᱚᱭ ᱤᱧ ᱩᱫᱩᱜ ᱟᱯᱮ ᱠᱟᱱᱟ ᱪᱮᱫ ᱠᱚ ᱞᱟᱜᱟᱜ ᱠᱟᱱᱟ᱾ ᱚᱱᱟ ᱫᱚ? ᱢᱚᱭᱫᱟ, 2 ᱪᱟᱢᱚᱪ ᱢᱚᱭᱫᱟ᱾ ᱟᱪᱪᱷᱟ᱾ 2 ᱪᱟᱢᱚᱪ ᱢᱚᱭᱫᱟ᱾ ᱚᱱᱟ ᱫᱚ ᱪᱮᱫ ᱮᱢ ᱮᱢᱟᱜ ᱠᱟᱱᱟ? ᱚᱱᱟ ᱫᱚ ᱟᱴᱟ ᱠᱟᱹᱴᱤᱡ᱾ ᱟᱴᱟ? ᱟᱴᱟ 2 ᱪᱟᱢᱚᱪ᱾ ᱟᱪᱪᱷᱟ᱾ ᱟᱫᱚ ᱱᱟᱨᱠᱳᱞ᱾ ᱱᱟᱨᱠᱳᱞ ᱫᱚᱢ ᱪᱤᱠᱟᱹ ᱠᱟᱫᱟ? ᱚᱱᱟ ᱱᱟᱨᱠᱳᱞᱤᱧ ᱠᱩᱨᱟᱹᱣ ᱠᱟᱫᱟ᱾ ᱠᱩᱨᱟᱹᱣ ᱠᱟᱫᱟ, ᱟᱪᱪᱷᱟ, ᱦᱮᱸ᱾ ᱚᱱᱠᱟᱧ ᱯᱚᱥᱟᱜ ᱟᱠᱟᱫᱟ᱾ ᱟᱪᱪᱷᱟ᱾ ᱯᱚᱥᱟᱜ ᱠᱟᱛᱮᱧ ᱠᱩᱨᱟᱹᱣ ᱠᱮᱫᱟ᱾ ᱦᱮᱸ᱾ ᱛᱟᱨᱯᱚᱨᱮ ᱦᱚᱸᱜᱼᱚᱭ ᱱᱚᱣᱟᱧ ᱵᱮᱱᱟᱣ ᱠᱟᱫᱟ᱾ ᱟᱪᱪᱷᱟ᱾ ᱱᱚᱜᱼᱚᱭ ᱟᱫᱚ ᱱᱚᱣᱟ ᱠᱩᱨᱟᱹᱣ ᱠᱟᱛᱮ ᱟᱫᱚ ᱚᱱᱟ ᱨᱮᱢ ᱮᱢᱟ? ᱦᱮᱸ, ᱱᱚᱣᱟ ᱨᱤᱧ ᱮᱢᱟᱜᱼᱟ ᱦᱚᱸᱜᱼᱚᱭ᱾ ᱛᱟᱨᱯᱚᱨᱮ ᱪᱤᱱᱤ᱾ ᱱᱤᱛᱚᱜ ᱫᱚ ᱪᱤᱱᱤ᱾ ᱪᱤᱱᱤ ᱛᱤᱱᱟᱹᱜ ᱫᱚᱨᱠᱟᱨ ᱩᱱᱟᱹᱜ ᱵᱚᱱ ᱮᱢᱟᱜᱼᱟ᱾ ᱟᱪᱪᱷᱟ᱾ ᱪᱤᱱᱤ᱾ ᱠᱟᱹᱴᱤᱡ ᱫᱚᱠᱚ ᱵᱩᱞᱩᱝ ᱟᱜ ᱜᱮᱭᱟ᱾ ᱟᱪᱪᱷᱟ᱾ ᱚᱞᱯᱚ ᱧᱚᱜ, ᱡᱮᱦᱮᱛᱩ ᱪᱤᱱᱤ ᱢᱮᱱᱟᱜᱼᱟ᱾ ᱛᱟᱨᱯᱚᱨᱮ? ᱛᱟᱨᱯᱚᱨᱮ ᱦᱚᱸᱜᱼᱚᱭ ᱚᱱᱟ ᱫᱚ ᱛᱟᱞᱮ᱾ ᱪᱮᱫ? ᱛᱟᱞᱮ ᱢᱟᱹᱰᱤ ᱠᱟᱱᱟ? ᱛᱟᱞᱮ ᱢᱟᱹᱰᱤ᱾ ᱟᱪᱪᱷᱟ᱾ ᱜᱟᱥᱟᱣ ᱠᱟᱹᱫᱟᱹᱧ᱾ ᱟᱪᱪᱷᱟ᱾ ᱦᱚᱸᱜᱼᱚᱭ᱾ ᱟᱪᱪᱷᱟ, ᱜᱟᱥᱟᱣ ᱠᱟᱛᱮ ᱫᱚᱢ ᱞᱚᱞᱚ ᱟᱠᱟᱫᱟ? ᱦᱮᱸ᱾ ᱟᱪᱪᱷᱟ᱾ ᱜᱟᱥᱟᱣ ᱠᱟᱛᱮᱧ ᱞᱚᱞᱚ ᱟᱠᱟᱫᱟ ᱢᱚᱡᱽ ᱞᱮᱠᱟ᱾ ᱛᱟᱨᱯᱚᱨᱮ ᱦᱚᱸᱜᱼᱚᱭ ᱵᱟᱨ ᱰᱟᱹᱵᱩ ᱛᱟᱞᱮ ᱢᱟᱹᱰᱤ᱾ ᱟᱪᱪᱷᱟ᱾ ᱛᱟᱨᱯᱚᱨᱮ ᱵᱮᱥ ᱞᱮᱠᱟ ᱜᱷᱟᱱᱴᱟᱭ ᱦᱩᱭᱩᱜᱼᱟ᱾ ᱛᱟᱦᱞᱮ ᱟᱴᱟ, ᱢᱚᱭᱫᱟ, ᱪᱤᱱᱤ, ᱱᱟᱨᱠᱳᱞ ᱠᱩᱨᱟᱹᱣ ᱟᱨ ᱦᱮᱸ᱾ ᱱᱚᱣᱟ ᱫᱚ ᱛᱟᱞᱮ ᱢᱟᱹᱰᱤᱢ ᱮᱢ ᱠᱟᱣᱫᱟ ᱵᱟᱝ? ᱦᱮᱸ᱾ ᱟᱪᱪᱷᱟ᱾ ᱦᱚᱸᱜᱼᱚᱭ ᱤᱧ ᱵᱮᱱᱟᱣ ᱟᱠᱟᱫ᱾ ᱟᱪᱪᱷᱟ, ᱦᱚᱸᱜᱼᱚᱭ ᱱᱚᱣᱟ ᱨᱮᱢ ᱤᱭᱟᱹ ᱠᱟᱫᱟ ᱵᱟᱝ? ᱦᱮᱸ, ᱦᱮᱸ, ᱦᱚᱸᱜᱼᱚᱭ᱾ ᱟᱪᱪᱷᱟ᱾ ᱛᱟᱯᱚᱨᱮ ᱦᱚᱸᱜᱼᱚᱭ ᱱᱤᱛᱚᱜ ᱫᱚᱵᱚᱱ ᱡᱩᱛᱟ᱾ ᱱᱚᱣᱟ ᱫᱚ ᱥᱩᱱᱩᱢ ᱫᱩᱞ ᱠᱟᱛᱮ᱾ ᱟᱪᱪᱷᱟ᱾ ᱦᱚᱸᱜᱼᱚᱭ ᱥᱩᱱᱩᱢᱤᱧ ᱞᱚᱞᱚ ᱟᱠᱟᱫᱟ᱾ ᱚᱱᱠᱟ ᱠᱚ ᱵᱮᱱᱟᱣᱟ᱾ ᱪᱮᱫᱠᱟᱢ ᱪᱩᱨᱩᱡᱟ, ᱚᱱᱠᱟ ᱜᱮ ᱵᱮᱱᱟᱜᱼᱟ, ᱯᱷᱩᱞᱟᱹᱜᱼᱟ ᱦᱟᱸᱜ᱾ ᱱᱤᱛᱚᱜ ᱫᱚ ᱛᱟᱞᱮ ᱥᱤᱡᱤᱱ ᱛᱟᱵᱚᱱ᱾ ᱦᱮᱸ ᱛᱚ᱾ ᱛᱟᱞᱮ ᱵᱚᱲᱟ ᱵᱮᱱᱟᱣ ᱦᱩᱭᱩᱜ ᱠᱟᱱᱟ ᱱᱟᱱᱟ ᱨᱚᱠᱚᱢ ᱠᱚᱨᱮ᱾ ᱦᱮᱸ, ᱫᱤᱥᱚᱢ ᱨᱮᱫᱚ ᱵᱚᱱ ᱫᱚ ᱢᱟᱱᱮ ᱱᱚᱣᱟ ᱫᱚ ᱟᱥᱟᱲ, ᱵᱷᱟᱫᱚᱨ ᱵᱚᱸᱜᱟ ᱫᱚ ᱟᱹᱣᱨᱤ ᱯᱟᱲᱟᱜᱼᱟ᱾ ᱦᱮᱸ᱾ ᱱᱚᱣᱟ ᱫᱚ ᱥᱟᱱ ᱵᱚᱸᱜᱟ ᱜᱮ ᱠᱟᱱᱟ, ᱠᱤᱱᱛᱩ ᱛᱟᱞᱮ ᱫᱚ ᱵᱟᱡᱟᱨ ᱨᱮ ᱩᱰᱩᱠ ᱠᱟᱱᱟ, ᱦᱮᱸ ᱵᱟᱝ? ᱵᱟᱡᱟᱨ ᱨᱮ ᱩᱰᱩᱝ ᱠᱟᱱᱟ᱾ ᱟᱨ ᱫᱤᱥᱚᱢ ᱨᱮᱫᱚ ᱥᱟᱠᱟᱢ ᱨᱮᱠᱚ ᱯᱤᱴᱷᱟᱹᱭᱟ᱾ ᱰᱩᱸᱵᱩᱜᱟ ᱠᱚ, ᱥᱟᱠᱟᱢ ᱨᱮᱠᱚ ᱯᱤᱴᱷᱟᱹᱭᱟ, ᱨᱩᱴᱤᱭᱟᱠᱚ᱾ ᱦᱳᱭ᱾ ᱦᱮᱸ᱾ ᱛᱟᱞᱮ ᱫᱟᱠᱟ ᱦᱚᱸᱧ ᱟᱸᱡᱚᱢ ᱟᱠᱟᱫᱟ, ᱟᱫᱚ ᱵᱟᱹᱧ ᱡᱚᱢ ᱵᱟᱲᱟ ᱟᱠᱟᱫᱟ᱾ ᱚ᱾ ᱛᱟᱞᱮ ᱦᱚᱸᱠᱚ ᱫᱟᱠᱟᱭ ᱜᱮᱭᱟ ᱵᱟᱝ? ᱫᱟᱠᱟ ᱢᱟᱱᱮ ᱪᱟᱣᱞᱮ ᱥᱟᱞᱟᱜ? ᱦᱮᱸ, ᱫᱟᱠᱟ ᱪᱟᱣᱞᱮ ᱥᱟᱞᱟᱜ ᱛᱟᱞᱮ ᱠᱷᱤᱨ ᱠᱚ ᱢᱮᱥᱟᱭᱟ, ᱜᱟᱥᱟᱣ ᱠᱟᱛᱮ᱾ ᱟᱸᱡᱚᱢ ᱟᱠᱟᱫ ᱤᱧ᱾ ᱱᱚᱜᱼᱚᱭ ᱪᱮᱫᱠᱟ ᱯᱷᱩᱞᱟᱹᱜ ᱠᱟᱱᱟ᱾ ᱳ ᱵᱟᱵᱟ, ᱫᱚᱢᱮ ᱯᱷᱩᱞᱟᱹᱜ ᱠᱟᱱ ᱫᱚ᱾ ᱱᱚᱜᱼᱚᱭ ᱯᱷᱩᱞᱟᱹᱜ ᱠᱟᱱᱟ᱾ ᱟᱹᱰᱤ ᱪᱮᱦᱨᱟ ᱧᱮᱞᱚᱜ ᱠᱟᱱᱟ, ᱯᱷᱩᱞᱟᱹᱣ ᱤᱫᱤᱜ ᱠᱟᱱ ᱛᱟᱭᱟ᱾ ᱱᱚᱜᱼᱚᱭ ᱪᱮᱫ ᱡᱮ ᱧᱮᱞᱚᱜ ᱠᱟᱱᱟ, ᱡᱚᱢ ᱜᱮ ᱥᱟᱱᱟ᱾ ᱱᱚᱜᱼᱚᱭ ᱛᱟᱞᱮ ᱯᱤᱴᱷᱟᱹᱧ ᱱᱮᱣᱛᱟ ᱟᱠᱟᱫ ᱠᱚᱛᱤᱧᱟ ᱜᱟᱛᱮ ᱠᱩᱲᱤ, ᱡᱚᱛᱚ ᱫᱚ ᱵᱟᱠᱚ ᱦᱮᱡ ᱟᱠᱟᱱᱟ᱾ ᱟᱫᱚ ᱛᱟᱞᱮ ᱯᱤᱴᱷᱟᱹᱧ ᱵᱮᱱᱟᱣᱟ, ᱦᱤᱡᱩᱜ ᱯᱮ ᱫᱮᱞᱟ᱾ ᱱᱚᱜᱼᱚᱭ ᱪᱮᱫ ᱞᱮᱠᱟᱧ ᱵᱮᱱᱟᱣ ᱮᱫᱟ᱾ ᱟᱨ ᱠᱟᱹᱴᱤᱡ ᱠᱟᱹᱴᱤᱡ ᱤᱧ ᱮᱢ ᱞᱮᱫᱟ, ᱪᱮᱫ ᱞᱮᱠᱟ ᱯᱷᱩᱞᱟᱹᱣ ᱠᱟᱱᱟ᱾ ᱱᱚᱣᱟ ᱫᱚ ᱪᱮᱫ ᱥᱩᱱᱩᱢ ᱠᱟᱱᱟ? ᱛᱩᱲᱤ ᱥᱩᱱᱩᱢ ᱥᱮ? ᱵᱟᱝ, ᱥᱩᱨᱡᱚᱢᱩᱠᱷᱤ ᱵᱟᱦᱟ ᱥᱩᱱᱩᱢ ᱠᱚ ᱞᱟᱹᱭ ᱫᱚ᱾ ᱥᱟᱫᱟ ᱥᱩᱱᱩᱢ, ᱦᱮᱸ, ᱡᱟᱦᱟᱸ ᱛᱮᱵᱚᱱ ᱞᱩᱪᱤ ᱟᱨᱠᱤ᱾ ᱟᱪᱪᱷᱟ᱾ ᱦᱮᱸ, ᱛᱩᱲᱤ ᱥᱩᱱᱩᱢ ᱫᱚ ᱵᱟᱝ᱾ ᱠᱟᱹᱴᱤᱡ ᱵᱚᱱ ᱟᱨᱟᱜ ᱦᱚᱪᱚᱣᱟᱜ ᱜᱮ᱾ ᱟᱨᱟᱜ ᱞᱮᱱᱠᱷᱟᱱᱮᱢ ᱚᱣᱟᱨᱟ, ᱦᱮᱸ? ᱦᱮᱸ, ᱦᱮᱸ, ᱟᱨᱟᱜ ᱞᱮᱱᱠᱷᱟᱱ᱾ ᱛᱤᱱ ᱜᱷᱟᱹᱲᱤᱡ ᱢᱟᱠᱷᱟᱣ ᱠᱟᱛᱮ ᱫᱚᱦᱚ ᱦᱩᱭᱩᱜᱼᱟ ᱱᱚᱣᱟ ᱫᱚ, ᱱᱚᱜᱼᱚ ᱱᱚᱣᱟ? ᱦᱮᱸ, 1 ᱜᱷᱚᱱᱴᱟ᱾ 1 ᱜᱷᱚᱱᱴᱟ ᱜᱟᱱ᱾ ᱦᱮᱸ᱾ ᱛᱤᱱᱟᱹᱜ ᱢᱟᱠᱷᱟᱣ ᱠᱟᱛᱮ᱾ ᱟᱪᱪᱷᱟ, ᱪᱟᱣᱞᱮ ᱜᱩᱸᱰᱟᱹ ᱫᱚᱢ ᱮᱢ ᱠᱟᱣᱫᱟ ᱥᱮ ᱵᱟᱝ? ᱵᱟᱝ, ᱪᱟᱣᱞᱮ ᱜᱩᱸᱰᱟᱹ ᱫᱚ ᱵᱟᱹᱧ ᱮᱢ ᱠᱟᱣᱫᱟ᱾ ᱮᱢᱟᱜ ᱨᱮᱦᱚᱸ ᱜᱟᱱᱚᱜ ᱜᱮᱭᱟ᱾ ᱟᱴᱟ ᱢᱚᱭᱫᱟ ᱛᱮᱜᱮᱢ ᱠᱚᱨᱟᱣ ᱮᱫᱟ, ᱦᱮᱸ? ᱦᱮᱸ, ᱦᱮᱸ᱾ ᱟᱴᱟ ᱟᱨ ᱢᱚᱭᱫᱟ? ᱦᱮᱸ, ᱥᱩᱡᱤ, ᱥᱩᱡᱤ, ᱪᱤᱱᱤ ᱠᱚ, ᱱᱟᱨᱠᱳᱞ ᱠᱚ᱾ ᱚ᱾ ᱢᱟᱱᱮ ᱪᱟᱣᱞᱮ ᱜᱩᱸᱰᱟᱹ ᱛᱮᱦᱚᱸ ᱜᱟᱱ ᱫᱚ ᱜᱟᱱᱚᱜᱼᱟ? ᱜᱟᱱᱚᱜᱼᱟ, ᱦᱮᱸ᱾ ᱟᱫᱚ ᱵᱟᱹᱧ ᱢᱮᱥᱟ ᱞᱮᱫᱟ ᱛᱮᱦᱮᱧ ᱫᱚ᱾ ᱟᱪᱪᱷᱟ᱾ ᱛᱟᱦᱚᱞᱮ ᱤᱥᱤᱱ ᱤᱥᱤᱱ ᱛᱮᱜᱮ ᱢᱟᱥᱮ ᱨᱟᱫᱷᱟ ᱢᱟᱹᱭ ᱢᱤᱫᱴᱟᱝ ᱥᱮᱨᱮᱧ ᱟᱸᱡᱚᱢ ᱟᱵᱚᱱ ᱢᱮ, ᱡᱟᱦᱟᱸᱢ ᱵᱟᱲᱟᱭᱟ᱾ ᱡᱟᱦᱟᱸᱧ ᱵᱟᱲᱟᱭᱟ᱾ ᱦᱚᱯᱚᱱ ᱧᱚᱜᱟᱜ? ᱦᱮᱸ, ᱦᱚᱯᱚᱱ ᱧᱚᱜᱟᱜ ᱢᱤᱫᱴᱟᱝ ᱥᱮᱨᱮᱧ ᱛᱟᱵᱚᱱ ᱢᱮ᱾ ᱟᱢ ᱛᱚ ᱥᱚᱢᱤᱛᱤ ᱨᱮᱢ ᱦᱮᱱᱟᱜ ᱢᱮᱭᱟ ᱛᱚ, ᱢᱮᱢᱵᱟᱨ᱾ ᱦᱮᱸ᱾ ᱥᱚᱢᱤᱛᱤ ᱨᱮ ᱛᱚ ᱥᱟᱶᱛᱟ ᱥᱟᱸᱜᱷᱟᱨ ᱨᱮᱯᱮ ᱮᱱᱮᱡ ᱫᱟᱯᱮ, ᱥᱮᱨᱮᱧ ᱫᱟᱯᱮ᱾ ᱦᱮᱸ᱾ ᱛᱚ ᱤᱥᱤᱱ ᱤᱥᱤᱱ ᱛᱮᱜᱮ ᱢᱤᱫᱴᱟᱝ ᱥᱮᱨᱮᱧ ᱟᱸᱡᱚᱢ ᱟᱵᱚᱱ ᱢᱮ, ᱟᱨ ᱠᱚ ᱟᱸᱡᱚᱢ ᱛᱟᱵᱚᱱᱟ ᱟᱵᱚ, ᱟᱢᱟᱜ ᱥᱮᱨᱮᱧ ᱞᱮ ᱠᱟᱹᱴᱤᱡ ᱞᱮ ᱩᱫᱩᱜ ᱟᱠᱚᱣᱟ᱾ ᱟᱨ ᱤᱥᱤᱱ ᱤᱥᱤᱱ ᱛᱮᱦᱚᱸ ᱢᱤᱫᱴᱤᱡ ᱥᱮᱨᱮᱧ ᱞᱮ ᱟᱸᱡᱚᱢ ᱥᱟᱱᱟᱭᱮᱫ ᱞᱮᱭᱟ ᱟᱨᱠᱤ᱾ ᱚ, ᱟᱪᱪᱷᱟ, ᱴᱷᱤᱠ ᱜᱮᱭᱟ, ᱥᱮᱨᱮᱧ ᱤᱧ ᱫᱤᱥᱟᱹ ᱞᱮᱜᱮ᱾ ᱪᱮᱫ ᱥᱮᱨᱮᱧ ᱤᱧ ᱥᱮᱨᱮᱧᱟ? ᱡᱟᱦᱟᱱᱟᱜ ᱜᱮ ᱵᱟᱝ? ᱡᱟᱦᱟᱱᱟᱜ ᱜᱮ, ᱫᱚᱝ, ᱞᱟᱜᱽᱬᱮ, ᱟᱵᱚᱣᱟᱜ ᱥᱟᱶᱛᱟ ᱨᱮᱱᱟᱜ ᱡᱟᱦᱟᱸ ᱥᱮᱨᱮᱧ᱾ ᱚ, ᱫᱚᱝ ᱥᱮᱨᱮᱧ᱾ ᱦᱮᱸ, ᱚᱱᱟ ᱦᱚᱸ ᱜᱟᱱᱚᱜ ᱜᱮᱭᱟ᱾ ᱪᱮᱛᱟᱱ ᱴᱚᱞᱟ ᱨᱮᱢᱟ ᱫᱚᱝ ᱠᱚ ᱮᱱᱮᱡ ᱠᱟᱱᱟ, ᱵᱟᱥ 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 ᱨᱮ ᱵᱟᱥ ᱫᱩᱞᱟᱹᱲ ᱢᱚᱱᱮ ᱨᱮ, ᱤᱧ ᱫᱚ ᱚᱲᱟᱜ ᱨᱮᱢᱟᱧ ᱰᱩᱵᱟᱹᱜ ᱠᱟᱱᱟ᱾ ᱵᱟᱥ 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 ᱨᱮ ᱵᱟᱥ ᱫᱩᱞᱟᱹᱲ ᱢᱚᱱᱮ ᱨᱮ, ᱤᱧ ᱫᱚ ᱚᱲᱟᱜ ᱨᱮᱢᱟᱧ ᱨᱩᱣᱟᱹᱜ ᱠᱟᱱᱟ᱾ ᱤᱥᱤᱱ ᱤᱥᱤᱱ ᱛᱮ ᱟᱹᱰᱤ ᱪᱮᱨᱦᱟ ᱵᱟᱨ ᱠᱟᱛᱷᱟ ᱥᱮᱨᱮᱧ ᱮ ᱟᱸᱡᱚᱢ ᱜᱚᱫ ᱟᱵᱚᱱᱟ᱾ ᱤᱱᱟᱹᱜᱮ ᱢᱩᱪᱟᱹᱫ ᱮᱱᱟ ᱥᱮ ᱟᱨᱦᱚᱸ ᱢᱮᱱᱟᱜ ᱜᱮᱭᱟ ᱛᱚ? ᱢᱮᱱᱟᱜ ᱜᱮᱭᱟ ᱢᱮᱱᱟᱜ ᱫᱚ᱾ ᱟᱹᱰᱤ ᱱᱟᱯᱟᱭ ᱥᱮᱨᱮᱧᱮ ᱟᱸᱡᱚᱢ ᱦᱚᱸᱭ ᱟᱸᱡᱚᱢᱟᱫ ᱵᱚᱱᱟ, ᱡᱚᱢ ᱦᱚᱸᱭ ᱡᱚᱢ ᱦᱚᱪᱚᱭᱮᱫ ᱞᱮᱭᱟ᱾ ᱮᱱᱟᱝ ᱦᱚᱸᱭ ᱡᱚᱢ ᱦᱚᱪᱚ ᱠᱮᱫ ᱞᱮᱭᱟ, ᱛᱤᱱᱟᱹᱜ ᱡᱮ ᱛᱮᱭᱟᱨ ᱠᱟᱫᱟᱭ᱾ ᱟᱹᱰᱤ ᱠᱷᱟᱴᱩᱱᱤ ᱠᱩᱲᱤ ᱜᱤᱫᱽᱨᱟᱹ ᱠᱟᱱᱟᱭ ᱱᱩᱭ ᱫᱚ᱾ ᱟᱨ ᱤᱥᱤᱱ ᱤᱥᱤᱱ ᱛᱮ ᱥᱮᱨᱮᱧ ᱠᱚᱧ ᱦᱤᱲᱤᱧ ᱪᱟᱵᱟ ᱠᱮᱫᱟ᱾ ᱥᱮᱨᱮᱧ ᱛᱮ ᱦᱤᱲᱤᱧ ᱠᱮᱫᱟᱢ ᱥᱮ ᱤᱥᱤᱱ ᱛᱮᱜᱮ? ᱦᱮᱸ, ᱩᱱᱟᱹᱜ ᱞᱟᱹᱭᱟᱠᱚ ᱤᱥᱤᱱ ᱫᱚ, ᱤᱥᱤᱱ ᱛᱮᱜᱮ ᱵᱟᱝᱢᱟ ᱥᱮᱨᱮᱧ ᱜᱩᱱ ᱜᱩᱱ ᱠᱚ ᱨᱟᱦᱟᱭᱟᱠᱚ᱾ ᱜᱩᱱ ᱜᱩᱱ, ᱦᱳᱭ᱾ ᱦᱮᱸ, ᱟᱨ ᱩᱭᱦᱟᱹᱨᱟᱠᱚ᱾ ᱫᱤᱥᱟᱹᱭᱮᱫᱟᱹᱧ ᱟᱨᱤᱧ ᱦᱤᱲᱤᱧᱮᱫᱟ, ᱥᱮᱨᱮᱧᱮᱫᱟ, ᱦᱮᱸ᱾ ᱫᱤᱥᱟᱹᱭᱮᱫᱟᱹᱧ, ᱦᱤᱲᱤᱧᱮᱫᱟᱹᱧ᱾ ᱫᱤᱥᱟᱹᱭᱮᱫᱟᱹᱧ, ᱦᱤᱲᱤᱧᱮᱫᱟᱹᱧ᱾ ᱪᱮᱫ ᱤᱧ ᱥᱮᱨᱮᱧᱟ ᱦᱟᱯᱮ? ᱫᱮᱥ ᱵᱤᱫᱮᱥ ᱜᱚᱴᱟ ᱫᱟᱬᱟᱱ ᱢᱮ, ᱡᱟᱱᱟᱢ ᱫᱤᱥᱚᱢ ᱫᱚ ᱦᱤᱨᱤ ᱛᱩᱲᱟᱹᱭ ᱢᱮ᱾ ᱫᱮᱥ ᱵᱤᱫᱮᱥ ᱜᱚᱴᱟ ᱫᱟᱬᱟᱱ ᱢᱮ, ᱡᱟᱱᱟᱢ ᱫᱤᱥᱚᱢ ᱫᱚ ᱦᱤᱨᱤ ᱛᱩᱲᱟᱹᱭ ᱢᱮ᱾ ᱥᱟᱱᱛᱟᱲ ᱥᱚᱢᱟᱡᱽ ᱞᱤᱪᱟᱹᱲᱚᱜ ᱠᱟᱱ ᱮᱱᱦᱚᱸ ᱥᱟᱦᱟᱨᱟᱣ ᱢᱮ᱾ ᱥᱟᱱᱛᱟᱲ ᱥᱚᱢᱟᱡᱽ ᱞᱤᱪᱟᱹᱲᱚᱜ ᱠᱟᱱ ᱮᱱᱦᱚᱸ ᱥᱟᱦᱟᱨᱟᱣ ᱢᱮ᱾ ᱟᱹᱰᱤ ᱱᱟᱯᱟᱭ ᱥᱮᱨᱮᱧᱟᱜ ᱵᱚᱱᱟ᱾ ᱱᱚᱣᱟ ᱤᱥᱤᱱ ᱤᱥᱤᱱ ᱛᱮᱜᱮ ᱛᱟᱞᱮ ᱵᱚᱲᱟᱭ ᱵᱮᱱᱟᱣ ᱮᱫᱟ ᱟᱨ ᱥᱮᱨᱮᱧ ᱦᱚᱸᱭ ᱟᱸᱡᱚᱢ ᱟᱞᱮ ᱠᱟᱱᱟ᱾ ᱛᱤᱱᱟᱹᱜ ᱱᱟᱯᱟᱭ᱾ ᱠᱳᱞᱠᱟᱛᱟ ᱟᱠᱟᱥᱟᱲᱤ ᱥᱟᱱᱟᱢᱟᱜ ᱜᱮ ᱦᱚᱨᱚᱜᱽ ᱢᱮ᱾ ᱠᱳᱞᱠᱟᱛᱟ ᱥᱤᱞᱯᱤ ᱥᱟᱹᱲᱤ ᱥᱟᱱᱟᱢᱟᱜ ᱜᱮ ᱦᱚᱨᱚᱜᱽ ᱢᱮ᱾ ᱥᱟᱱᱛᱟᱲ ᱛᱟᱵᱚᱱ ᱯᱟᱹᱧᱪᱤ ᱥᱟᱹᱲᱤ ᱯᱟᱱᱴᱷᱮ ᱵᱟᱸᱫᱮ ᱟᱞᱚᱢ ᱦᱤᱲᱤᱧᱟ᱾ ᱥᱟᱱᱛᱟᱲ ᱛᱟᱵᱚᱱ ᱯᱟᱴᱷᱮ ᱵᱟᱸᱫᱮ ᱥᱤᱞᱯᱤ ᱥᱟᱹᱲᱤ ᱟᱞᱚᱢ ᱦᱤᱲᱤᱧᱟ᱾ ᱟᱹᱰᱤ ᱱᱟᱯᱟᱭ᱾ ᱵᱚᱲᱚ ᱵᱚᱲᱚ ᱨᱮᱥᱴᱩᱨᱮᱱᱴ ᱨᱮ ᱥᱟᱱᱟᱢᱟᱜ ᱜᱮ ᱡᱚᱢ ᱧᱩᱭ ᱢᱮ᱾ ᱵᱚᱲᱚ ᱵᱚᱲᱚ ᱨᱮᱥᱴᱩᱨᱮᱱᱴ ᱨᱮ ᱥᱟᱱᱟᱢᱟᱜ ᱜᱮ ᱡᱚᱢ ᱧᱩᱭ ᱢᱮ᱾ ᱥᱟᱱᱛᱟᱲ ᱛᱟᱵᱚᱱ ᱯᱟᱛᱲᱟ ᱯᱤᱴᱷᱟᱹ ᱡᱤᱞ ᱞᱮᱴᱚ ᱟᱞᱚᱢ ᱦᱤᱲᱤᱧᱟ᱾ ᱥᱟᱱᱛᱟᱲ ᱛᱟᱵᱚᱱ ᱯᱟᱛᱲᱟ ᱯᱤᱴᱷᱟᱹ, ᱡᱮᱦᱮ ᱞᱮᱴᱚ ᱟᱞᱚᱢ ᱦᱤᱲᱤᱧᱟ᱾ ᱟᱹᱰᱤ ᱨᱩᱥᱤᱠᱟ ᱨᱟᱫᱷᱟ ᱫᱚ, ᱡᱚᱢ ᱧᱩ ᱤᱥᱤᱱ ᱵᱟᱥᱟᱝ ᱛᱮ ᱟᱹᱰᱤ ᱮᱠᱥᱯᱟᱨᱴ ᱢᱮᱱᱟᱭᱟ, ᱟᱨ ᱥᱮᱨᱮᱧ ᱮᱱᱮᱡ ᱛᱮᱦᱚᱸ ᱥᱮᱨᱮᱧ ᱛᱮᱦᱚᱸ᱾ ᱦᱤᱱᱫᱤ ᱤᱝᱞᱤᱥ ᱥᱟᱱᱟᱢ ᱛᱮ ᱨᱚᱲ ᱢᱮ, ᱡᱟᱱᱟᱢ ᱯᱟᱹᱨᱥᱤ ᱫᱚ ᱥᱮᱬᱟ ᱛᱚᱨᱟᱭ ᱢᱮ᱾ ᱦᱤᱱᱫᱤ ᱤᱝᱞᱤᱥ ᱥᱟᱱᱟᱢ ᱛᱮ ᱨᱚᱲ ᱢᱮ, ᱡᱟᱱᱟᱢ ᱯᱟᱹᱨᱥᱤ ᱫᱚ ᱥᱮᱬᱟ ᱛᱚᱨᱟᱭ ᱢᱮ᱾ ᱧᱩᱛᱟᱹᱛᱚᱜ ᱠᱟᱱ ᱥᱟᱱᱛᱟᱲ ᱟᱲᱟᱝ ᱮᱱᱦᱚᱸ ᱥᱟᱨᱦᱟᱣ ᱢᱮ᱾ ᱧᱩᱛᱟᱹᱛᱚᱜ ᱠᱟᱱ ᱥᱟᱱᱛᱟᱲ ᱟᱲᱟᱝ ᱮᱱᱦᱚᱸ ᱥᱟᱨᱦᱟᱣ ᱢᱮ᱾ ᱱᱚᱜᱼᱚᱭ ᱟᱨᱟᱜ ᱜᱚᱫ ᱠᱟᱱᱟ ᱵᱟᱝ? ᱦᱮᱸ᱾ ᱟᱫᱚ ᱟᱨ ᱠᱟᱹᱴᱤᱡ, ᱟᱨ ᱢᱤᱫ ᱜᱷᱟᱹᱲᱤᱡ ᱵᱟᱝ? ᱦᱮᱸ᱾ ᱵᱟᱡᱟᱨ ᱥᱟᱦᱟ ᱯᱩᱡᱟᱹ ᱯᱟᱨᱵᱚᱱ ᱥᱟᱱᱟᱢᱟᱜ ᱜᱮ ᱢᱟᱦᱟᱱᱟᱣ ᱢᱮ᱾ ᱵᱟᱡᱟᱨ ᱥᱟᱦᱟ ᱯᱩᱡᱟᱹ ᱯᱟᱨᱵᱚᱱ ᱥᱟᱱᱟᱢᱟᱜ ᱜᱮ ᱢᱟᱦᱟᱱᱟᱣ ᱢᱮ᱾ ᱢᱟᱨᱟᱝ ᱵᱩᱨᱩ ᱡᱟᱦᱮᱨ ᱟᱭᱳ ᱫᱤᱥᱟᱹᱣᱟᱹᱠᱤᱱ ᱢᱮ᱾ ᱢᱟᱨᱟᱝ ᱵᱩᱨᱩ ᱡᱟᱦᱮᱨ ᱟᱭᱳ ᱧᱩᱦᱩᱢᱟᱹᱠᱤᱱ ᱢᱮ᱾ ᱠᱚᱪᱟ ᱨᱮᱱᱟᱜ ᱦᱮᱸᱫᱮ ᱴᱩᱠᱩᱡ ᱪᱟᱣᱞᱮ ᱨᱟᱥᱟ ᱪᱚᱰᱚᱨ ᱛᱚᱨᱟᱭ ᱢᱮ᱾ ᱟᱹᱰᱤ ᱱᱟᱯᱟᱭ᱾ ᱨᱮᱭᱟᱜ ᱦᱮᱸᱫᱮ ᱴᱩᱠᱩᱡ ᱪᱟᱣᱞᱮ ᱨᱟᱥᱟ ᱪᱚᱰᱚᱨ ᱛᱚᱨᱟᱭ ᱢᱮ᱾ ᱟᱹᱰᱤ ᱱᱟᱯᱟᱭ ᱨᱟᱫᱷᱟ ᱢᱟᱹᱭ, ᱡᱮ ᱥᱟᱶᱛᱟ ᱨᱮᱱᱟᱜ ᱮᱢ ᱥᱮᱨᱮᱧ ᱠᱮᱫ ᱛᱟᱵᱚᱱᱟ ᱤᱥᱤᱱ ᱤᱥᱤᱱ ᱛᱮ᱾ ᱠᱳᱞᱠᱟᱛᱟ ᱥᱤᱞᱯᱤ ᱥᱟᱹᱲᱤ ᱥᱟᱱᱟᱢᱟᱜ ᱜᱮ ᱦᱚᱨᱚᱜᱽ ᱢᱮ᱾ ᱠᱳᱞᱠᱟᱛᱟ ᱥᱤᱞᱯᱤ ᱥᱟᱹᱲᱤ ᱥᱟᱱᱟᱢᱟᱜ ᱜᱮ ᱦᱚᱨᱚᱜᱽ ᱢᱮ᱾ ᱥᱟᱱᱛᱟᱲ ᱛᱟᱵᱚᱱ ᱯᱟᱹᱧᱪᱤ ᱥᱟᱹᱲᱤ ᱯᱟᱴᱷᱮ ᱵᱟᱸᱫᱮ ᱟᱞᱚᱢ ᱦᱤᱲᱤᱧᱟ᱾ ᱥᱟᱱᱛᱟᱲ ᱛᱟᱵᱚᱱ ᱯᱟᱹᱧᱪᱤ ᱥᱟᱹᱲᱤ ᱯᱟᱴᱷᱮ ᱵᱟᱸᱫᱮ ᱟᱞᱚᱢ ᱦᱤᱲᱤᱧᱟ᱾ ᱥᱟᱱᱛᱟᱲ ᱛᱟᱵᱚᱱ ᱯᱟᱹᱧᱪᱤ ᱥᱟᱹᱲᱤ ᱯᱟᱴᱷᱮ ᱵᱟᱸᱫᱮ ᱱᱟᱞᱚᱢ ᱦᱤᱲᱤᱧᱟ᱾ ᱥᱟᱱᱛᱟᱲ ᱛᱟᱵᱚᱱ ᱯᱟᱹᱧᱪᱤ ᱥᱟᱹᱲᱤ, ᱯᱟᱴᱷᱮ ᱵᱟᱸᱫᱮ ᱱᱟᱞᱚᱢ ᱦᱤᱲᱤᱧᱟ᱾ ᱥᱮᱨᱮᱧ ᱥᱮᱨᱮᱧ ᱛᱮᱜᱮ ᱤᱥᱤᱱ ᱦᱚᱸ ᱦᱩᱭᱮᱱ ᱛᱟᱹᱞᱤᱧᱟ᱾ ᱦᱮᱸ᱾ ᱟᱫᱚ ᱱᱤᱛᱚᱜ ᱫᱚ ᱥᱮᱨᱮᱧ ᱦᱚᱸᱵᱚᱱ ᱟᱸᱡᱚᱢ ᱠᱮᱫᱟ ᱟᱨ ᱤᱥᱤᱱ ᱦᱚᱸ ᱦᱩᱭᱮᱱᱟ᱾ ᱦᱮᱸ ᱨᱟᱫᱷᱟ, ᱱᱩᱱᱟᱹᱜ ᱪᱮᱦᱨᱟ ᱥᱮᱨᱮᱧ ᱮᱢ ᱟᱸᱡᱚᱢᱟᱫ ᱞᱮᱭᱟ, ᱱᱚᱣᱟ ᱥᱮᱨᱮᱧ ᱫᱚ ᱟᱢ ᱛᱮᱜᱮᱢ ᱵᱮᱱᱟᱣ ᱠᱟᱫᱟ ᱥᱮ ᱡᱟᱦᱟᱸᱭ ᱴᱷᱮᱱᱮᱢ ᱥᱮᱬᱟ ᱞᱮᱫᱟ? ᱱᱚᱣᱟ ᱥᱮᱨᱮᱧ ᱫᱚ ᱤᱧ ᱛᱮᱜᱮᱧ ᱥᱮᱬᱟ ᱟᱠᱟᱫᱟ᱾ ᱥᱮᱬᱟ ᱢᱟᱱᱮ ᱚᱞ ᱟᱠᱟᱫᱟᱹᱧ᱾ ᱱᱚᱣᱟ ᱥᱮᱨᱮᱧ ᱚᱞ ᱛᱮ ᱢᱤᱫ ᱫᱤᱱ ᱥᱟᱨᱟ ᱫᱤᱱ ᱞᱟᱜᱟᱣ ᱠᱟᱣᱫᱤᱧᱟ᱾ ᱢᱟᱱᱮ ᱤᱥᱤᱱ ᱵᱟᱥᱟᱝ ᱤᱧ ᱥᱟᱹᱛ ᱠᱮᱫᱟ, ᱜᱤᱛᱤᱞ ᱜᱟᱥᱟᱣ ᱥᱟᱱᱟᱢ, ᱟᱫᱚ ᱩᱱ ᱦᱤᱞᱳᱜ ᱫᱚ ᱵᱟᱹᱧ ᱜᱤᱛᱤᱡ ᱞᱮᱱᱟ᱾ ᱟᱫᱚᱧ ᱫᱚ ᱦᱟᱯᱮ ᱥᱮᱨᱮᱧ ᱢᱤᱫᱴᱟᱝ ᱤᱧ ᱚᱞᱟ, ᱟᱫᱚᱧ ᱚᱞ ᱠᱮᱫᱟ᱾ ᱚ, ᱟᱨ ᱛᱟᱦᱞᱮ ᱥᱮᱨᱮᱧ ᱠᱚᱢ ᱚᱞ ᱜᱮᱭᱟ ᱛᱟᱦᱞᱮ? ᱦᱮᱸ, ᱱᱤᱡᱮ ᱛᱮᱜᱮᱧ ᱚᱞᱟ, ᱨᱟᱦᱟᱧ ᱵᱮᱱᱟᱣᱟ᱾ ᱟᱨ ᱟᱫᱚ ᱚᱱᱟ ᱫᱚ ᱛᱤᱱ ᱠᱚᱨᱮ ᱴᱟᱭᱤᱢ ᱮᱢ ᱧᱟᱢᱟ? ᱟᱨ ᱤᱥᱤᱱ ᱵᱟᱥᱟᱝ ᱥᱟᱹᱛ ᱠᱟᱛᱮ ᱛᱤᱠᱤᱱ ᱵᱮᱲᱟ ᱜᱮ ᱥᱚᱢᱚᱭ ᱛᱤᱧ᱾ ᱦᱮᱸ, ᱡᱮ ᱦᱤᱞᱳᱜ, ᱦᱮᱸ, ᱡᱮ ᱦᱤᱞᱳᱜ ᱡᱷᱚᱛᱚᱱᱟᱜ ᱠᱟᱹᱢᱤ ᱥᱟᱹᱛ ᱠᱟᱛᱮ ᱱᱚᱣᱟ ᱥᱮᱨᱮᱧ ᱠᱚᱢ ᱚᱞ ᱵᱟᱲᱟᱭᱟ ᱵᱟᱝ? ᱦᱮᱸ, ᱦᱮᱸ, ᱥᱮᱨᱮᱧ ᱠᱚᱧ ᱚᱞ ᱵᱟᱲᱟᱭᱟ, ᱜᱟᱞᱟᱝ ᱦᱚᱧ ᱜᱟᱞᱟᱝᱟ, ᱡᱷᱚᱛᱚᱣᱟᱜ ᱜᱤᱧ ᱵᱮᱱᱟᱣᱟ, ᱟᱨ ᱡᱷᱚᱛᱚ ᱨᱚᱠᱚᱢᱤᱧ ᱤᱥᱤᱱᱟ᱾ ᱡᱷᱚᱛᱚ ᱨᱚᱠᱚᱢ ᱜᱤᱧ ᱛᱮᱦᱮᱧ ᱛᱚ ᱛᱟᱞᱮ ᱵᱚᱲᱟ ᱞᱮ ᱧᱮᱞ ᱠᱮᱫ ᱛᱟᱢᱟ, ᱟᱨᱦᱚᱸ ᱛᱟᱦᱞᱮ ᱮᱴᱟᱜ ᱮᱴᱟᱜ ᱟᱨᱦᱚᱸ ᱤᱥᱤᱱ ᱩᱫᱩᱜ ᱟᱞᱮ ᱢᱮ, ᱦᱳᱭ? ᱟᱨᱦᱚᱸ ᱞᱮ ᱦᱤᱡᱩᱜᱼᱟ ᱱᱚᱝᱠᱟ ᱜᱮ᱾ ᱦᱮᱸ, ᱦᱮᱸ, ᱟᱨᱦᱚᱸ ᱱᱚᱝᱠᱟ ᱜᱮ ᱦᱤᱡᱩᱜ ᱯᱮ, ᱟᱨᱦᱚᱸ ᱟᱭᱢᱟ ᱟᱭᱢᱟ ᱤᱥᱤᱱᱤᱧ ᱩᱫᱩᱜ ᱟᱯᱮᱭᱟ, ᱥᱮᱨᱮᱧ ᱦᱚᱧ ᱟᱸᱡᱚᱢ ᱟᱯᱮᱭᱟ᱾ ᱱᱤᱛᱚᱜ ᱫᱚ ᱱᱚᱜᱼᱚᱭ ᱪᱮᱫ ᱞᱮᱠᱟ ᱯᱷᱩᱞᱟᱹᱜ ᱠᱟᱱᱟ᱾ ᱫᱚᱢᱮ ᱠᱚ ᱯᱷᱩᱞᱟᱹᱣ ᱠᱟᱱᱟ ᱯᱚᱠᱚᱜ ᱨᱮᱴᱚ ᱞᱮᱠᱟ᱾ ᱪᱮᱫᱠᱟ ᱧᱮᱞᱚᱜ ᱠᱟᱱᱟ? ᱛᱤᱨᱮ ᱵᱚᱞᱮ? ᱱᱚᱝᱠᱟ ᱜᱮ ᱟᱨᱦᱚᱸ ᱵᱚᱱ ᱜᱩᱞ ᱜᱩᱞᱤ ᱠᱟᱛᱮ ᱵᱚᱱ ᱠᱷᱟᱸᱡᱚᱭᱟ᱾ ᱠᱷᱟᱸᱡᱚᱭᱟ, ᱦᱮᱸ᱾ ᱨᱟᱫᱷᱟ ᱢᱟᱹᱭ, ᱟᱯᱮ ᱫᱚ ᱫᱤᱥᱚᱢ ᱫᱚ ᱚᱠᱟ ᱨᱮ ᱛᱟᱯᱮ? ᱵᱟᱸᱠᱩᱲᱟ᱾ ᱵᱟᱸᱠᱩᱲᱟ᱾ ᱟᱨ ᱛᱟᱦᱞᱮ ᱟᱭᱳ ᱵᱟᱵᱟ ᱚᱲᱟᱜ ᱫᱚ ᱤᱭᱟᱹ, ᱛᱟᱞᱰᱟᱝᱨᱟ᱾ ᱛᱟᱞᱰᱟᱝᱨᱟ᱾ ᱯᱟᱹᱛᱷᱨᱤ ᱜᱚᱰᱟᱰᱤ᱾ ᱟᱪᱪᱷᱟ᱾ ᱟᱨ ᱤᱭᱟᱹ, ᱡᱟᱶᱟᱭ ᱚᱲᱟᱜ ᱫᱚ ᱦᱟᱸᱰᱮ ᱨᱟᱭᱯᱩᱨ, ᱱᱟᱨᱟᱱᱯᱩᱨ᱾ ᱚ᱾ ᱢᱟᱱᱮ ᱵᱟᱸᱠᱩᱲᱟ ᱡᱮᱞᱟ ᱨᱮᱜᱮ᱾ ᱟᱪᱪᱷᱟ᱾ ᱚᱸᱰᱮ ᱛᱟᱞᱮ ᱫᱤᱥᱚᱢ᱾ ᱚ, ᱟᱫᱚ ᱛᱟᱦᱞᱮ ᱟᱯᱮ ᱫᱚ ᱱᱤᱛᱚᱜ ᱫᱚ ᱱᱚᱰᱮ ᱱᱚᱜᱼᱚᱭ ᱥᱟᱸᱛᱟᱨᱜᱟᱪᱷᱤ ᱨᱮ ᱢᱮᱱᱟᱜ ᱯᱮᱭᱟ, ᱛᱤᱱᱟᱹᱜ ᱵᱚᱪᱷᱚᱨ ᱢᱮᱱᱟᱜ ᱯᱮᱭᱟ ᱱᱚᱰᱮ? ᱦᱩᱭᱱᱟᱞᱮ 21 ᱵᱚᱪᱷᱚᱨ᱾ 21 ᱵᱚᱪᱷᱚᱨ? ᱦᱮᱸ, ᱤᱧ 21 ᱵᱚᱪᱷᱚᱨ ᱦᱩᱭᱩᱜ ᱠᱟᱱᱟ, ᱵᱟᱯᱞᱟ ᱜᱮ 21 ᱵᱚᱪᱷᱚᱨ ᱦᱩᱭᱱᱟ᱾ ᱟᱪᱪᱷᱟ᱾ 21 ᱵᱚᱪᱷᱚᱨ ᱤᱧ ᱦᱮᱡ ᱟᱠᱟᱱᱟ᱾ ᱟᱨ ᱵᱟᱹᱵᱩ ᱢᱟᱹᱭ ᱛᱟᱹᱠᱤᱱ ᱫᱚ ᱛᱤᱱᱟᱹᱜ ᱟᱠᱚ? ᱵᱟᱨᱭᱟ᱾ ᱵᱟᱨᱭᱟ? ᱵᱟᱹᱵᱩ ᱫᱚᱭ ᱢᱟᱨᱟᱝᱟ, ᱢᱟᱹᱭ ᱫᱚᱭ ᱦᱚᱯᱚᱱᱟ᱾ ᱛᱚ, ᱞᱟᱹᱴᱩ ᱟᱠᱟᱱ ᱜᱮᱭᱟ ᱠᱤᱱ? ᱛᱟᱦᱚᱞᱮ ᱦᱟᱸᱰᱮ ᱫᱚ ᱚᱠᱚᱭ ᱠᱚ ᱢᱮᱱᱟᱜ ᱠᱚ ᱛᱟᱯᱮᱭᱟ ᱫᱤᱥᱚᱢ ᱨᱮᱫᱚ? ᱫᱤᱥᱚᱢ ᱨᱮ ᱟᱭᱳ ᱵᱟᱵᱟ ᱚᱲᱟᱜ ᱨᱮ ᱡᱷᱚᱛᱚ ᱜᱮ ᱦᱮᱱᱟᱜ ᱠᱚᱣᱟ᱾ ᱵᱟᱨᱭᱟ ᱫᱟᱫᱟ ᱛᱟᱹᱠᱤᱱ ᱢᱮᱱᱟᱜ ᱠᱤᱱᱟ, ᱭᱩ ᱢᱮᱱᱟᱭᱟ᱾ ᱟᱨ ᱫᱤᱫᱤ ᱛᱟᱠᱚ ᱫᱚ ᱡᱷᱚᱛᱚ ᱜᱚᱝ ᱦᱩᱭ ᱠᱟᱱᱟ᱾ ᱟᱨ ᱫᱟᱫᱟ ᱛᱟᱹᱠᱤᱱ ᱦᱚᱸ ᱵᱟᱹᱦᱩ ᱦᱩᱭ ᱠᱟᱱᱟ, ᱡᱷᱚᱛᱚ ᱥᱚᱝᱥᱟᱨ ᱠᱟᱣᱱᱟ ᱠᱚ᱾ ᱟᱨ ᱵᱚᱪᱷᱚᱨ ᱨᱮ ᱢᱤᱫ ᱫᱷᱟᱣ ᱜᱟᱱ ᱜᱮᱞᱮ ᱥᱮᱱᱚᱜᱼᱟ᱾ ᱟᱨ ᱦᱟᱸᱰᱮ ᱡᱟᱶᱟᱭ ᱚᱲᱟᱜ ᱨᱮᱦᱚᱸ ᱢᱮᱱᱟᱜ ᱠᱚ ᱛᱟᱞᱮᱭᱟ᱾ ᱵᱟᱨ ᱵᱚᱭᱦᱟ ᱢᱮᱱᱟᱜ ᱠᱤᱱᱟ, ᱦᱩᱰᱤᱧᱤᱡ ᱤᱨᱤᱞᱤᱧ ᱠᱚᱲᱟ ᱢᱮᱱᱟᱭᱟ, ᱢᱟᱨᱟᱝᱤᱡ ᱵᱟᱦᱚᱧᱦᱟᱨᱤᱧ ᱢᱮᱱᱟᱭᱟ᱾ ᱟᱨ ᱢᱟᱱᱮ ᱢᱟᱡᱷᱮ ᱢᱚᱫᱽᱫᱷᱮ ᱯᱮ ᱪᱟᱞᱟᱜᱼᱟ? ᱦᱮᱸ, ᱢᱟᱡᱷᱮ ᱢᱚᱫᱽᱫᱷᱮ ᱞᱮ ᱪᱟᱞᱟᱜᱼᱟ᱾ ᱟᱫᱚ ᱥᱤᱡᱮᱱ ᱨᱮᱫᱚ ᱵᱟᱵᱚᱱ ᱥᱮᱱ ᱫᱟᱲᱮᱭᱟᱜᱼᱟ᱾ ᱦᱮᱸ᱾ ᱟᱫᱚ ᱱᱚᱰᱮ ᱜᱤᱧ ᱵᱮᱱᱟᱣ ᱮᱫᱟ, ᱛᱟᱞᱮ ᱠᱚ ᱠᱤᱨᱤᱧ ᱠᱟᱛᱮ᱾ ᱦᱳᱭ᱾ ᱟᱨ ᱛᱟᱦᱚᱞᱮ ᱱᱚᱜᱼᱚᱭ ᱛᱟᱞᱮ ᱵᱚᱲᱟ ᱡᱮ ᱟᱢᱮᱢ ᱵᱮᱱᱟᱣ ᱮᱫᱟ, ᱱᱚᱣᱟ ᱫᱚ ᱟᱢ ᱛᱮᱜᱮᱢ ᱥᱮᱬᱟ ᱟᱠᱟᱫᱟ ᱥᱮ ᱡᱟᱦᱟᱸᱭ ᱴᱷᱮᱱ ᱧᱮᱞ ᱠᱟᱛᱮᱢ ᱥᱮᱬᱟ ᱟᱠᱟᱫᱟ? ᱤᱧ ᱛᱮᱜᱮᱧ ᱥᱮᱬᱟ ᱟᱠᱟᱫᱟ᱾ ᱫᱤᱥᱚᱢ ᱨᱮᱢᱟ ᱱᱮᱛᱟᱨ ᱫᱚ ᱱᱚᱝᱠᱟ ᱦᱚᱸᱠᱚ ᱵᱮᱱᱟᱣᱮᱫ ᱜᱮᱭᱟ᱾ ᱦᱮᱸ᱾ ᱛᱟᱞᱮ ᱵᱚᱲᱟᱭᱮᱫ ᱜᱮᱭᱟ ᱠᱚ᱾ ᱟᱪᱪᱷᱟ᱾ ᱢᱮᱥᱟ ᱠᱟᱛᱮ᱾ ᱟᱨ ᱱᱚᱰᱮ ᱫᱚ ᱤᱧ ᱛᱮᱜᱮᱧ ᱥᱮᱬᱟ ᱟᱠᱟᱫᱟ᱾ ᱟᱨ ᱫᱤᱥᱚᱢ ᱨᱮᱫᱚ ᱡᱮᱢᱚᱱ ᱛᱟᱞᱮ ᱰᱩᱸᱵᱩᱜ, ᱦᱮᱸ, ᱯᱤᱴᱷᱟᱹ ᱠᱚ ᱠᱚᱨᱟᱣᱟ ᱥᱮ? ᱦᱮᱸ᱾ ᱡᱚᱢ ᱵᱟᱲᱟ ᱟᱠᱟᱫᱟᱢ ᱛᱚ? ᱦᱮᱸ, ᱡᱚᱢ ᱵᱟᱲᱟ ᱟᱠᱟᱫᱟᱹᱧ᱾ ᱡᱚᱢ ᱦᱟᱨᱟᱭᱮᱱᱟ᱾ ᱟᱪᱪᱷᱟ᱾ ᱜᱤᱫᱽᱨᱟᱹ ᱨᱮ᱾ ᱦᱮᱸ᱾ ᱯᱤᱴᱷᱟᱹ, ᱰᱩᱸᱵᱩᱜ᱾ ᱦᱮᱸ ᱛᱚ᱾ ᱟᱫᱚ ᱱᱤᱛᱚᱜ ᱫᱚ ᱟᱵᱚᱨᱮᱱ ᱜᱤᱫᱽᱨᱟᱹ ᱠᱚᱫᱚ ᱚᱱᱟ ᱠᱚᱫᱚ ᱵᱟᱝ ᱠᱚ ᱡᱚᱢ ᱞᱟᱹᱜᱤᱫᱚᱜᱼᱟ᱾ ᱦᱮᱸ, ᱦᱮᱸ᱾ ᱦᱮᱸ, ᱟᱫᱚ ᱛᱟᱞᱮ ᱵᱚᱲᱟ᱾ ᱛᱟᱞᱮ ᱵᱚᱲᱟ᱾ ᱦᱮᱸ᱾ ᱯᱚᱠᱚᱲᱟ ᱞᱮᱠᱟ ᱧᱮᱞᱚᱜᱼᱟ, ᱦᱮᱸ᱾ ᱩᱱᱟᱹᱜ ᱠᱤᱪᱷᱩ ᱢᱮᱥᱟ᱾ ᱦᱮᱸ, ᱜᱤᱫᱽᱨᱟᱹ ᱛᱚ ᱟᱫᱚ ᱚᱱᱟ ᱯᱷᱩᱞᱟᱹᱣ ᱠᱚᱜ ᱢᱟ ᱵᱮᱥ ᱟᱨᱠᱤ ᱵᱷᱟᱜᱮ ᱠᱚ ᱵᱩᱡᱷᱟᱹᱣᱟ ᱡᱚᱢ᱾ ᱦᱮᱸ, ᱦᱮᱸ᱾ ᱱᱚᱝᱠᱟ ᱜᱮ ᱟᱫᱚ ᱤᱭᱟᱹ ᱤᱫᱤᱭᱟᱢ ᱟᱨᱮᱢ ᱪᱷᱟᱠᱟᱣ ᱤᱫᱤᱭᱟ, ᱦᱮᱸ ᱵᱟᱝ? ᱦᱮᱸ᱾ ᱱᱚᱜᱼᱚᱭ ᱟᱨᱟᱜᱚᱜᱼᱟ, ᱟᱫᱚᱧ ᱟᱬᱜᱚᱭᱟ᱾ ᱟᱫᱚᱢ ᱟᱬᱜᱚᱭᱟ᱾ ᱟᱹᱰᱤ ᱱᱟᱯᱟᱭ ᱨᱟᱫᱷᱟ ᱢᱟᱹᱭ, ᱡᱚᱢ ᱦᱚᱪᱚᱭᱮᱫ ᱞᱮᱭᱟᱢ, ᱱᱚᱜᱼᱚᱭ ᱛᱟᱞᱮ ᱵᱚᱲᱟᱢ ᱵᱮᱱᱟᱣ ᱮᱫᱟ᱾ ᱦᱮᱸ, ᱱᱚᱣᱟ ᱱᱚᱝᱠᱟ ᱟᱹᱰᱤ ᱥᱤᱵᱤᱞ ᱜᱮᱢ ᱵᱮᱱᱟᱣ ᱠᱟᱛᱮᱢ, ᱟᱨᱦᱚᱸ ᱟᱹᱣᱨᱤ ᱞᱮ ᱡᱚᱢᱟ, ᱵᱮᱱᱟᱣ ᱫᱟᱢ ᱱᱤᱛᱚᱜ ᱫᱚ, ᱡᱚᱢ ᱞᱮᱠᱷᱟᱱ ᱪᱮᱫ ᱞᱮᱠᱟ ᱵᱩᱡᱷᱟᱹᱜᱼᱟ ᱚᱱᱟ ᱞᱮ ᱞᱟᱹᱭ ᱟᱯᱮᱭᱟ᱾ ᱦᱮᱸ᱾ ᱦᱮᱸ, ᱛᱚ ᱟᱹᱰᱤ ᱟᱹᱰᱤ ᱥᱟᱨᱦᱟᱣ᱾ ᱦᱮᱸ, ᱟᱨᱦᱚᱸ ᱱᱚᱝᱠᱟ ᱢᱟᱡᱷᱮ ᱢᱚᱫᱽᱫᱷᱮ ᱦᱤᱨᱤ ᱟᱯᱮ ᱴᱷᱮᱱᱤᱧ ᱦᱤᱡᱩᱜᱼᱟ᱾ ᱦᱮᱸ᱾ ᱟᱨ ᱢᱤᱫᱴᱟᱝ ᱱᱟᱣᱟ ᱱᱟᱣᱟ ᱤᱥᱤᱱ ᱩᱫᱩᱜ ᱟᱞᱮ ᱢᱮ᱾ ᱦᱮᱸ᱾ ᱦᱳᱭ᱾ ᱦᱮᱸ, ᱩᱫᱩᱜ ᱟᱯᱮᱭᱟᱹᱧ᱾ ᱧᱮᱞ ᱠᱮᱫ ᱛᱟᱵᱚᱱᱟᱯᱮ ᱛᱟᱞᱮ ᱨᱮᱱᱟᱜ ᱵᱚᱲᱟ ᱵᱮᱱᱟᱣ᱾ ᱱᱚᱜᱼᱚᱭ ᱯᱮ ᱧᱮᱞ ᱫᱟ, ᱡᱚᱢ ᱞᱮ ᱫᱩᱲᱩᱵ ᱟᱠᱟᱱᱟ᱾ ᱛᱮᱦᱮᱧᱟᱜ ᱱᱚᱣᱟ ᱵᱷᱤᱰᱤᱭᱳ ᱯᱮ ᱠᱩᱥᱤᱭᱟᱜ ᱠᱷᱟᱱ ᱟᱨᱦᱚᱸ ᱱᱟᱣᱟ ᱱᱟᱣᱟ ᱨᱮᱥᱤᱯᱤ ᱟᱛᱮᱫ ᱟᱯᱮ ᱠᱚ ᱥᱟᱢᱟᱝ ᱨᱮᱞᱮ ᱦᱮᱡ ᱥᱮᱴᱮᱨᱚᱜᱼᱟ᱾ ᱟᱨ ᱦᱮᱸ, ᱞᱟᱭᱤᱠ, ᱥᱮᱭᱟᱨ, ᱠᱚᱢᱮᱱᱴ ᱫᱚ ᱟᱞᱚᱯᱮ ᱦᱤᱲᱤᱧᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾